ᱟᱵᱚ ᱦᱚᱲ ᱠᱚ ᱛᱟᱞᱟ ᱨᱮᱜᱮ ᱟᱭᱢᱟ ᱞᱮᱠᱟᱱᱟᱜ ᱫᱷᱚᱨᱚᱢ ᱠᱳᱰ ᱤᱫᱤ ᱠᱟᱛᱮ ᱥᱮ ᱫᱷᱚᱨᱚᱢ ᱤᱫᱤ ᱠᱟᱛᱮ ᱵᱚᱱ ᱨᱟᱯᱟᱪᱟᱜ ᱢᱮᱱᱟᱜ ᱜᱮ ᱛᱟᱵᱚᱱᱟ᱾ ᱚᱠᱚᱭ ᱫᱚ ᱥᱟᱹᱨᱤ, ᱚᱠᱚᱭ ᱫᱚ ᱥᱟᱨᱱᱟ, ᱟᱨ ᱚᱠᱚᱭ ᱫᱚ ᱟᱨᱚ ᱮᱴᱟᱜ ᱮᱴᱟᱜ ᱫᱷᱚᱨᱚᱢ ᱦᱚᱸᱠᱚ ᱞᱟᱹᱭᱮᱫ ᱜᱮᱭᱟ᱾ ᱢᱮᱱᱠᱷᱟᱱ ᱛᱮᱦᱮᱧ ᱢᱟᱱᱚᱛᱤᱭᱟᱹ ᱫᱨᱳᱯᱚᱫᱤ ᱢᱩᱨᱢᱩ ᱱᱚᱣᱟ ᱠᱚᱱᱯᱷᱟᱨᱮᱱᱥ ᱨᱮ ᱦᱮᱡ ᱠᱟᱛᱮ ᱱᱚᱰᱮᱭ ᱞᱟᱹᱭ ᱦᱚᱴᱚ ᱠᱟᱫᱟ ᱡᱮ ᱡᱩᱫᱤ ᱫᱷᱚᱨᱚᱢ ᱠᱳᱰ ᱡᱩᱫᱤ ᱧᱟᱢ ᱵᱚᱱ ᱠᱷᱚᱡᱮᱫ ᱠᱷᱟᱱ, ᱛᱟᱦᱚᱞᱮ ᱧᱩᱛᱩᱢ ᱨᱮᱭᱟᱜ ᱡᱟᱦᱟᱸ ᱨᱟᱯᱟᱪᱟᱜ ᱪᱟᱞᱟᱜ ᱠᱟᱱᱟ, ᱱᱚᱣᱟ ᱨᱟᱯᱟᱪᱟᱜ ᱫᱚ ᱦᱟᱹᱯᱤᱫ ᱠᱟᱛᱮ ᱢᱤᱫᱴᱮᱱ ᱧᱩᱛᱩᱢ ᱟᱛᱮ ᱡᱩᱫᱤ ᱟᱵᱚᱣᱟᱜ ᱟᱸᱫᱳᱲ ᱵᱚᱱ ᱥᱤᱨᱡᱟᱹᱣᱟ, ᱟᱸᱫᱳᱲ ᱵᱚᱱ ᱨᱟᱠᱟᱵᱟ, ᱟᱵᱚᱣᱟᱜ ᱫᱟᱹᱵᱤ ᱵᱚᱱ ᱮᱢᱟ ᱥᱚᱨᱠᱟᱨ ᱴᱷᱮᱱ, ᱛᱟᱦᱚᱞᱮ ᱠᱷᱟᱱ ᱫᱚ ᱟᱵᱚᱣᱟᱜ ᱡᱟᱦᱟᱸ ᱫᱷᱚᱨᱚᱢ ᱠᱳᱰ, ᱚᱱᱟ ᱫᱚᱵᱚᱱ ᱧᱟᱢ ᱫᱟᱲᱮᱭᱟᱜᱼᱟ᱾ ᱛᱚ ᱱᱚᱝᱠᱟ ᱞᱮᱠᱟ ᱠᱟᱛᱮ ᱟᱹᱰᱤ ᱱᱟᱯᱟᱭ ᱥᱟᱸᱫᱮᱥ ᱢᱟᱱᱚᱛᱤᱭᱟᱹ ᱫᱨᱳᱯᱚᱫᱤ ᱢᱩᱨᱢᱩ ᱛᱮᱦᱮᱧ ᱱᱚᱣᱟ ᱟᱭᱤᱥᱣᱟᱣᱟᱜ ᱠᱚᱱᱯᱷᱟᱨᱮᱱᱥ ᱨᱮ ᱮᱢ ᱦᱚᱴᱚ ᱠᱟᱫᱟᱭ᱾ ᱚᱠᱚᱭ ᱢᱤᱫ ᱟᱹᱲᱟᱹᱭ ᱨᱚᱲᱮᱜᱼᱟ, ᱚᱠᱚᱭ ᱢᱤᱫᱴᱟᱹ ᱟᱹᱲᱟᱹᱭ ᱨᱚᱲᱮᱜᱼᱟ, ᱟᱨ ᱢᱤᱫᱴᱟᱹ ᱵᱟᱝ, ᱟᱞᱮ ᱫᱚ ᱱᱚᱣᱟ ᱞᱮ ᱧᱩᱛᱩᱢᱟᱜᱼᱟ, ᱦᱟᱹᱱᱤ ᱢᱮᱱᱮᱜᱼᱟ ᱱᱟᱣᱟ ᱞᱮ ᱧᱩᱛᱩᱢᱟᱜᱼᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱧᱩᱛᱩᱢᱟᱜᱼᱟ, ᱱᱟᱹᱭ ᱞᱮ ᱢᱮᱱᱮᱜᱼᱟ ᱟᱞᱮ ᱫᱚ ᱵᱮᱨᱮᱞ ᱫᱟᱜ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱱᱟᱣᱟ ᱞᱮ ᱵᱚᱸᱜᱟᱭᱟ, ᱱᱟᱹᱭᱮ ᱢᱮᱱᱮᱜᱼᱟ ᱟᱞᱮ ᱫᱚ ᱞᱟᱹᱰᱩ, ᱚᱱᱠᱟ ᱫᱚ ᱵᱟᱝ ᱦᱩᱭᱩᱜᱼᱟ᱾ ᱟᱹᱵᱤᱱ ᱡᱩᱫᱤ ᱢᱤᱫ ᱦᱚᱲ ᱢᱮᱱ ᱠᱮᱫ ᱞᱮᱠᱟ, ᱫᱟᱜ ᱵᱤᱱ ᱧᱟᱢ ᱠᱷᱟᱱ ᱫᱚ ᱢᱤᱫ ᱡᱟᱭᱜᱟ ᱨᱮᱜᱮ ᱤᱭᱟᱹᱭ ᱵᱤᱱ, ᱞᱟᱭ ᱵᱤᱱ᱾ ᱟᱹᱵᱤᱱ ᱡᱩᱫᱤ ᱢᱚᱬᱮ ᱜᱟᱨ ᱡᱟᱭᱜᱟ, 80 ᱡᱟᱭᱜᱟ ᱨᱮᱵᱤᱱ ᱞᱟᱭᱟ, ᱤᱱᱟᱹᱠᱷᱟᱱ ᱫᱟᱜ ᱫᱚ ᱵᱟᱹᱵᱤᱱ ᱧᱟᱢᱟ᱾ ᱚᱱᱟ ᱫᱚ ᱠᱩᱧ ᱫᱚ ᱵᱟᱭ ᱵᱮᱱᱟᱜᱼᱟ, ᱚᱱᱟ ᱫᱚ ᱰᱚᱰᱷᱟ ᱜᱮ ᱵᱮᱱᱟᱜᱼᱟ᱾ ᱪᱤᱠᱤ ᱫᱟᱨᱟᱭ ᱛᱮᱜᱮ ᱟᱵᱚᱣᱟᱜ ᱯᱟᱹᱨᱥᱤ ᱫᱤᱥᱚᱢ ᱡᱟᱠᱟᱛ ᱨᱮ ᱯᱟᱥᱱᱟᱣ ᱫᱟᱲᱮᱭᱟᱜᱼᱟ᱾ ᱟᱵᱚ ᱫᱚ ᱟᱹᱰᱤ ᱵᱷᱮᱜᱟᱨ ᱵᱷᱮᱜᱟᱨ ᱯᱚᱱᱚᱛ ᱨᱮ ᱢᱮᱱᱟᱜ ᱵᱚᱱᱟ, ᱚᱱᱟ ᱞᱮᱠᱟᱛᱮ ᱚᱠᱟ ᱨᱮᱫᱚ ᱵᱟᱝᱞᱟ, ᱚᱠᱟ ᱨᱮᱫᱚ ᱫᱮᱵᱽᱱᱟᱜᱽᱨᱤ, ᱚᱠᱟ ᱨᱮᱫᱚ ᱨᱳᱢᱟᱱ, ᱱᱚᱝᱠᱟ ᱞᱮᱠᱟᱱᱟᱜ ᱪᱤᱠᱤ ᱵᱮᱣᱦᱟᱨᱚᱜ ᱠᱟᱱᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱛᱤᱱᱨᱮ ᱱᱚᱣᱟ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱟᱠᱷᱚᱨᱮ ᱵᱮᱱᱟᱣ ᱠᱮᱫᱟᱭ, ᱚᱱᱟ ᱯᱚᱨᱮ ᱫᱚ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱜᱮ ᱜᱚᱴᱟ ᱫᱤᱥᱚᱢ ᱨᱮᱱ ᱦᱚᱲ ᱠᱚ ᱟᱯᱱᱟᱨ ᱟᱠᱟᱫ᱾ ᱚᱱᱟ ᱞᱮᱠᱟ ᱛᱮᱜᱮ ᱛᱮᱦᱮᱧ ᱟᱭᱤᱥᱣᱟ 36 ᱥᱮᱨᱢᱟ ᱦᱟᱹᱵᱤᱡ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱢᱟ, ᱚᱱᱟ ᱞᱟᱹᱜᱤᱫ ᱠᱟᱹᱢᱤ ᱦᱚᱨᱟᱭ ᱥᱟᱯᱲᱟᱣ ᱟᱠᱟᱫᱟ᱾ ᱟᱨ ᱚᱱᱟ ᱞᱮᱠᱟ ᱛᱮᱜᱮ ᱛᱮᱦᱮᱧ ᱟᱭᱢᱟ ᱜᱟᱱ ᱥᱟᱶᱦᱮᱫ ᱚᱞ ᱟᱠᱟᱱᱟ᱾ ᱚᱱᱟᱛᱮ ᱱᱚᱣᱟ ᱚᱞᱪᱤᱠᱤ ᱫᱟᱨᱟᱭ ᱛᱮᱜᱮ ᱥᱟᱱᱛᱟᱲᱤ ᱯᱟᱹᱨᱥᱤ ᱜᱚᱴᱟ ᱪᱟᱨᱪᱟᱜ ᱢᱟ, ᱜᱚᱴᱟ ᱯᱟᱥᱱᱟᱜ ᱢᱟ, ᱱᱚᱣᱟ ᱥᱟᱸᱫᱮᱥ ᱦᱚᱸ ᱢᱟᱱᱚᱛᱤᱭᱟᱹ ᱢᱩᱨᱢᱩ ᱛᱮᱦᱮᱧ ᱮ ᱮᱢ ᱦᱚᱴᱚ ᱟᱠᱟᱫᱟᱭ᱾ ᱡᱟᱦᱟᱸ ᱛᱤᱱᱟᱹᱜ ᱟᱢ ᱦᱤᱱᱫᱤ, ᱤᱝᱞᱤᱥ, ᱪᱮᱫ ᱵᱟᱝᱞᱟ, ᱦᱟᱱᱮ ᱪᱮᱫ ᱟᱢᱮᱨᱤᱠᱟ ᱠᱚᱨᱮᱱᱟᱜ, ᱚᱥᱴᱨᱮᱞᱤᱭᱟ ᱠᱚᱨᱮᱱᱟᱜ, ᱡᱟᱦᱟᱸ ᱛᱤᱱᱟᱹᱜ ᱠᱟᱱᱟᱰᱤᱭᱟᱱ, ᱡᱟᱦᱟᱸ ᱛᱤᱱᱟᱹᱜ ᱵᱷᱟᱥᱟᱢ ᱪᱮᱫ ᱮᱜ ᱟᱢ ᱪᱮᱫ ᱢᱮ, ᱛᱚᱵᱮ ᱟᱢᱟᱜ ᱦᱚᱸ ᱪᱮᱫ ᱢᱮ᱾ ᱫᱤᱠᱩ ᱠᱚᱦᱚᱸ ᱠᱚ ᱦᱚᱲ ᱠᱟᱱᱟ, ᱥᱟᱦᱮᱵᱽ ᱠᱚᱦᱚᱸ ᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱮᱠᱮᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ, ᱩᱱᱤ ᱫᱚ ᱵᱷᱩᱭᱞᱩ ᱵᱟᱲ᱾ ᱥᱟᱱᱟᱢ ᱠᱚ ᱡᱚᱦᱟᱨ᱾ ᱡᱮᱛᱮ ᱦᱚᱲ ᱜᱮᱯᱮ ᱵᱟᱲᱟᱭᱟ, ᱵᱟᱹᱨᱯᱟᱫᱟ ᱥᱚᱦᱤᱫ ᱥᱢᱨᱩᱛᱤ ᱵᱷᱚᱵᱚᱱ ᱨᱮ 36 ᱟᱱᱟᱝ ᱥᱟᱱᱛᱟᱲᱤᱭᱟᱹ ᱚᱱᱚᱞᱤᱭᱟᱹ ᱜᱟᱶᱛᱟ ᱠᱚᱣᱟᱜ ᱦᱮᱞᱢᱮᱞ ᱪᱟᱹᱞᱩ ᱟᱠᱟᱱᱟ, ᱪᱮ ᱥᱮᱱᱮᱞᱮᱫ ᱪᱟᱹᱞᱩ ᱟᱠᱟᱱᱟ᱾ ᱟᱨ ᱱᱚᱰᱮ ᱜᱮ ᱵᱚᱱ ᱧᱟᱢ ᱟᱠᱟᱫ ᱠᱤᱱᱟ, ᱡᱟᱦᱟᱸᱭ ᱫᱚ ᱵᱷᱟᱨᱚᱛ ᱨᱮᱭᱟᱜ ᱥᱚᱝᱵᱤᱫᱷᱟᱱ ᱚᱞᱪᱤᱠᱤ ᱛᱮᱠᱤᱱ ᱚᱱᱩᱵᱟᱫ ᱟᱠᱟᱫᱼᱟ, ᱪᱮ ᱚᱞᱪᱤᱠᱤ ᱛᱮᱠᱤᱱ ᱚᱞ ᱩᱛᱨᱟᱹᱣ ᱟᱠᱟᱫᱼᱟ᱾ ᱥᱟᱶ ᱥᱟᱶᱛᱮ ᱮᱵᱨᱚᱰ, ᱡᱟᱦᱟᱸ ᱯᱷᱚᱨᱮᱱ ᱵᱟᱨᱦᱮ ᱫᱤᱥᱚᱢ ᱨᱮᱦᱚᱸ ᱥᱮᱱ ᱠᱟᱛᱮᱫ ᱟᱹᱠᱤᱱ ᱚᱞᱪᱤᱠᱤ ᱠᱤᱱ ᱪᱮᱫ ᱟᱠᱟᱫ ᱠᱚᱣᱟ, ᱵᱩᱡᱷᱟᱹᱣ ᱟᱠᱟᱫ ᱠᱚᱣᱟ ᱠᱚ᱾ ᱱᱚᱝᱠᱟᱱ ᱜᱚᱢᱠᱮ ᱟᱵᱚ ᱥᱟᱶ ᱛᱮᱦᱮᱧ ᱢᱮᱱᱟᱜ ᱠᱤᱱᱟ᱾ ᱟᱨ ᱩᱱᱠᱤᱱᱟᱜ ᱩᱯᱨᱩᱢ ᱟᱯᱮ ᱯᱮ ᱴᱷᱤᱠᱟᱹ ᱥᱟᱹᱛ ᱦᱩᱭ ᱟᱠᱟᱫ ᱜᱮᱭᱟ, ᱢᱮᱱᱠᱷᱟᱱ ᱟᱹᱠᱤᱱᱟᱜ ᱢᱚᱪᱟ ᱠᱷᱚᱱ ᱜᱮ ᱟᱹᱠᱤᱱᱟᱜ ᱩᱯᱨᱩᱢ ᱵᱚ ᱠᱩᱞᱤ ᱠᱤᱱᱟ᱾ ᱜᱚᱢᱠᱮ, ᱢᱟᱥᱮ ᱠᱮᱢᱮᱨᱟ ᱥᱟᱢᱱᱟ ᱨᱮ ᱟᱹᱵᱤᱱᱟᱜ ᱩᱯᱨᱩᱢ ᱛᱮᱵᱤᱱ ᱞᱟᱹᱭ᱾ ᱡᱚᱦᱟᱨ, ᱤᱧ ᱫᱚ ᱥᱨᱤᱯᱚᱛᱤ ᱴᱩᱰᱩ, ᱥᱚᱦᱚᱫ ᱥᱟᱪᱮᱫ, ᱥᱟᱱᱛᱟᱲᱤ ᱵᱤᱵᱷᱟᱜᱽ, ᱥᱤᱫᱩ ᱠᱟᱹᱱᱦᱩ ᱵᱤᱨᱥᱟ ᱡᱮᱜᱮᱛ ᱵᱤᱨᱫᱟᱹᱜᱟᱲ, ᱯᱩᱨᱩᱞᱤᱭᱟᱹ᱾ ᱟᱨ ᱱᱤᱭᱟᱹ ᱜᱷᱟᱹᱲᱤᱡ ᱫᱚ ᱠᱳᱞᱠᱟᱛᱟ ᱨᱮᱭᱟᱜ Institute of Language Studies and Research, ᱱᱚᱣᱟ ᱡᱟᱭᱜᱟ ᱨᱮ ᱱᱤᱛᱚᱜ ᱰᱮᱯᱩᱴᱮᱥᱚᱱ ᱨᱮ ᱢᱮᱱᱟᱜ ᱟᱠᱟᱫᱤᱧᱟ᱾ ᱛᱤᱱᱟᱹᱜ ᱫᱤᱱ ᱞᱟᱜᱟᱣ ᱵᱤᱱ ᱛᱟᱦᱮᱸᱫ ᱥᱚᱝᱵᱤᱫᱷᱟᱱ ᱚᱱᱩᱵᱟᱫ, ᱟᱵᱚ ᱵᱷᱟᱨᱚᱛ ᱨᱮᱭᱟᱜ ᱥᱚᱝᱵᱤᱫᱷᱟᱱ ᱚᱱᱩᱵᱟᱫ ᱞᱟᱹᱜᱤᱫ ᱛᱮ? ᱟᱵᱚᱣᱟᱜ ᱵᱷᱟᱨᱚᱛ ᱫᱤᱥᱚᱢ ᱫᱚ ᱟᱵᱚᱣᱟᱜ ᱥᱚᱝᱵᱤᱫᱷᱟᱱ ᱨᱮᱱᱟᱜ ᱟᱹᱨᱤ ᱛᱮ ᱪᱟᱞᱟᱜ ᱠᱟᱱᱟ᱾ ᱥᱚᱝᱵᱤᱫᱷᱟᱱ ᱨᱮ ᱡᱟᱦᱟᱸ ᱠᱚ ᱫᱤᱥ ᱦᱩᱫᱤᱥ, ᱡᱟᱦᱟᱸ ᱠᱚ ᱠᱟᱛᱷᱟ ᱚᱞ ᱟᱠᱟᱱᱟ, ᱚᱱᱟ ᱵᱮᱲᱦᱟᱭ ᱛᱮ ᱟᱹᱭᱤᱱ ᱠᱟᱹᱱᱩᱱ ᱵᱮᱱᱟᱣ ᱟᱠᱟᱱᱟ᱾ ᱢᱮᱱᱠᱷᱟᱱ ᱟᱵᱚᱣᱟᱜ ᱯᱟᱹᱨᱥᱤ, ᱥᱟᱱᱛᱟᱲᱤ ᱯᱟᱹᱨᱥᱤ ᱥᱚᱝᱵᱤᱫᱷᱟᱱ ᱨᱮ 2003 ᱥᱟᱞ ᱨᱮ ᱥᱮᱞᱮᱫ ᱮᱱᱟ᱾ ᱢᱮᱱᱠᱷᱟᱱ 2022 ᱥᱟᱞ ᱦᱟᱹᱵᱤᱡ ᱛᱮ ᱥᱮ 2021 ᱥᱟᱞ ᱦᱟᱹᱵᱤᱡ ᱛᱮ ᱱᱚᱣᱟ ᱫᱚ ᱥᱟᱱᱛᱟᱲᱤ ᱯᱟᱹᱨᱥᱤ ᱛᱮ ᱛᱚᱨᱡᱚᱢᱟ ᱵᱟᱝ ᱦᱩᱭ ᱟᱠᱟᱱ ᱛᱟᱦᱮᱱᱟ᱾ ᱛᱚ ᱚᱱᱟ ᱡᱟᱭᱜᱟ ᱨᱮ ᱤᱧᱤᱧ ᱩᱭᱦᱟᱹᱨ ᱠᱮᱫᱟ ᱡᱮ ᱪᱮᱫᱟᱜ ᱟᱵᱚᱣᱟᱜ ᱥᱟᱱᱛᱟᱲᱤ ᱯᱟᱹᱨᱥᱤ ᱛᱮ ᱟᱵᱚᱣᱟᱜ ᱥᱚᱝᱵᱤᱫᱷᱟᱱ ᱵᱟᱝ ᱛᱟᱦᱮᱱᱟ᱾ ᱚᱱᱟ ᱞᱮᱠᱟᱛᱮ ᱤᱧᱤᱧ ᱪᱷᱩᱴᱟᱹᱣ ᱮᱱᱟ᱾ ᱯᱨᱟᱭ 2 ᱥᱮᱨᱢᱟ ᱨᱮᱱᱟᱜ ᱠᱩᱨᱩᱢᱩᱴᱩ ᱛᱮ ᱱᱚᱣᱟ ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ, ᱱᱚᱣᱟ ᱥᱟᱱᱛᱟᱲᱤ ᱯᱟᱹᱨᱥᱤ ᱛᱮᱧ ᱚᱞ ᱩᱪᱟᱹᱲ ᱠᱮᱫᱟ᱾ ᱡᱟᱦᱟᱸ ᱚᱞ ᱩᱪᱟᱹᱲ ᱫᱟᱨᱟᱭ ᱛᱮ ᱱᱤᱛᱚᱜ ᱯᱚᱪᱷᱤᱢ ᱵᱟᱝᱞᱟ ᱯᱚᱱᱚᱛ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱮᱦᱚᱵ ᱟᱠᱟᱱᱟ, ᱡᱟᱦᱟᱸ ᱡᱟᱭᱜᱟ ᱨᱮ ᱥᱟᱱᱛᱟᱲᱤ ᱛᱮ ᱤᱛᱤᱦᱟᱥ, ᱵᱷᱩᱜᱳᱞ, ᱚᱝᱠᱚ, ᱵᱤᱜᱽᱜᱟᱱ, ᱡᱟᱦᱟᱸ ᱛᱤᱱᱟᱹᱜ ᱜᱮ ᱢᱮᱱᱟᱜᱼᱟ ᱥᱟᱛᱟᱢ, ᱡᱷᱚᱛᱚ ᱥᱟᱱᱛᱟᱲᱤ ᱛᱮᱠᱚ ᱯᱟᱲᱦᱟᱣ ᱮᱫᱟ᱾ ᱢᱮᱱᱠᱷᱟᱱ ᱚᱸᱰᱮ ᱠᱤᱪᱷᱩᱜᱟᱱ ᱟᱱᱟᱴ ᱮᱴᱠᱮᱴᱚᱬᱮ ᱢᱮᱱᱟᱜᱼᱟ, ᱢᱟᱪᱮᱫ ᱨᱮᱭᱟᱜ ᱟᱱᱟᱴ ᱮᱴᱠᱮᱴᱚᱬᱮ ᱢᱮᱱᱟᱜᱼᱟ, ᱯᱩᱛᱷᱤ ᱨᱮᱭᱟᱜ ᱟᱱᱟᱴ ᱮᱴᱠᱮᱴᱚᱬᱮ ᱢᱮᱱᱟᱜᱼᱟ᱾ ᱚᱱᱟ ᱡᱟᱭᱜᱟ ᱨᱮ ᱤᱧᱤᱧ ᱩᱭᱦᱟᱹᱨ ᱠᱮᱫᱟ, ᱤᱧ ᱡᱩᱫᱤ ᱥᱚᱝᱵᱤᱫᱷᱟᱱᱤᱧ ᱚᱱᱩᱵᱟᱫᱟ, ᱥᱟᱱᱛᱟᱲᱤ ᱯᱟᱹᱨᱥᱤ ᱛᱤᱧ ᱛᱚᱨᱡᱚᱢᱟᱭᱟ, ᱛᱟᱦᱚᱞᱮ ᱡᱟᱦᱟᱸᱭ ᱠᱚ ᱠᱚᱞᱮᱡᱽ ᱞᱮᱵᱮᱞ ᱨᱮ ᱥᱮ 11, 12 ᱠᱚᱨᱮ ᱯᱚᱞᱤᱴᱤᱠᱟᱞ ᱥᱟᱭᱮᱱᱥ ᱠᱚ ᱯᱟᱲᱦᱟᱣᱟ ᱥᱟᱱᱛᱟᱲᱤ ᱛᱮ, ᱩᱱᱠᱩᱣᱟᱜ ᱥᱩᱵᱤᱫᱷᱟ ᱦᱩᱭᱩᱜ ᱛᱟᱠᱚᱣᱟ ᱟᱵᱚᱣᱟᱜ ᱥᱚᱝᱵᱤᱫᱷᱟᱱ ᱵᱟᱵᱚᱫ ᱛᱮ ᱵᱟᱲᱟᱭ ᱞᱟᱹᱜᱤᱫ᱾ ᱚᱱᱟ ᱡᱚᱥ ᱫᱚᱦᱚ ᱠᱟᱛᱮ ᱤᱧ ᱱᱚᱣᱟ ᱛᱚᱨᱡᱚᱢᱟ ᱨᱮᱱᱟᱜ ᱠᱟᱹᱢᱤ ᱨᱮᱧ ᱪᱷᱩᱴᱟᱹᱣ ᱮᱱᱟ᱾ ᱮᱠᱮᱱ ᱤᱱᱟᱹ ᱥᱩᱢᱩᱝ ᱫᱚ ᱵᱟᱝ, ᱱᱤᱛᱚᱜ ᱵᱷᱟᱨᱚᱛ ᱫᱤᱥᱚᱢ ᱨᱮ ᱟᱵᱚᱨᱮᱱ ᱨᱟᱥᱴᱨᱚᱯᱚᱛᱤ ᱦᱩᱭ ᱠᱟᱱᱟᱭ ᱢᱟᱱᱚᱛᱤᱭᱟᱹ ᱫᱨᱳᱯᱚᱫᱤ ᱢᱩᱨᱢᱩ᱾ ᱢᱮᱱᱢᱮ ᱱᱩᱱᱟᱹᱜ ᱪᱮᱛᱟᱱ ᱛᱷᱚᱠ ᱨᱮ ᱟᱵᱚᱨᱮᱱ ᱥᱟᱱᱛᱟᱲ ᱠᱚᱵᱚᱱ ᱥᱮᱴᱮᱨ ᱟᱠᱟᱱᱟ, ᱢᱮᱱᱠᱷᱟᱱ ᱟᱵᱚᱨᱮᱱ ᱥᱟᱸᱜᱮ ᱦᱚᱲ ᱜᱮ ᱥᱚᱝᱵᱤᱫᱷᱟᱱ ᱪᱮᱫ ᱠᱟᱱᱟ, ᱥᱚᱝᱵᱤᱫᱷᱟᱱ ᱨᱮ ᱪᱮᱫ ᱚᱞ ᱟᱠᱟᱱᱟ, ᱱᱚᱣᱟ ᱠᱚ ᱵᱟᱵᱚᱫ ᱛᱮ ᱡᱚᱛᱷᱟᱛ ᱥᱟᱺᱦᱤᱡ ᱵᱟᱝᱵᱚᱱ ᱵᱟᱲᱟᱭᱟ᱾ ᱮᱢᱚᱱ ᱪᱮᱫ ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱚᱱᱟᱛᱮ ᱤᱧ ᱡᱚᱠᱷᱚᱱ ᱱᱚᱣᱟ ᱯᱩᱛᱷᱤᱧ ᱯᱟᱲᱦᱟᱣ ᱠᱮᱫᱟ, ᱩᱱ ᱤᱧᱟᱹᱜ ᱢᱚᱱᱮ ᱦᱩᱭᱱᱟ ᱡᱮ ᱟᱵᱚ ᱥᱟᱶᱛᱟ ᱨᱮᱱ ᱥᱟᱱᱟᱢ ᱦᱚᱲᱟᱜ ᱵᱟᱲᱟᱭ ᱨᱮᱭᱟᱜ ᱞᱟᱹᱠᱛᱤ ᱢᱮᱱᱟᱜᱼᱟ᱾ ᱟᱨ ᱚᱱᱟ ᱡᱚᱥ ᱥᱟᱢᱟᱝ ᱨᱮ ᱫᱚᱦᱚ ᱠᱟᱛᱮ ᱜᱮ ᱱᱚᱣᱟ ᱯᱩᱛᱷᱤ ᱥᱟᱱᱛᱟᱲᱤ ᱯᱟᱹᱨᱥᱤ ᱛᱮᱧ ᱚᱞ ᱩᱪᱟᱹᱲ ᱠᱮᱫᱟ᱾ ᱟᱨ ᱱᱚᱣᱟ ᱫᱚ 2021 ᱥᱟᱞ ᱨᱮᱭᱟᱜ ᱡᱟᱱᱩᱣᱟᱨᱤ ᱪᱟᱸᱫᱳ ᱨᱮ ᱱᱚᱣᱟ ᱫᱚ ᱩᱪᱷᱟᱹᱱ ᱟᱠᱟᱱᱟ᱾ ᱟᱪᱪᱷᱟ, ᱵᱮᱝᱜᱚᱞ ᱨᱮ ᱱᱤᱛᱚᱜ ᱚᱱᱟ ᱚᱞᱪᱤᱠᱤ ᱡᱟᱦᱟᱸ ᱥᱚᱝᱵᱤᱫᱷᱟᱱ ᱵᱤᱱ ᱚᱞ ᱩᱛᱟᱹᱨ ᱟᱠᱟᱫᱼᱟ, ᱚᱱᱟ ᱠᱳᱨᱥ ᱪᱟᱹᱞᱩᱜ ᱠᱟᱱᱟ ᱪᱮ, ᱚᱱᱟ ᱪᱚᱴ ᱨᱮ ᱯᱟᱲᱦᱟᱜ ᱠᱟᱱᱟ ᱪᱮ ᱵᱟᱝᱟ? ᱵᱟᱝ, ᱱᱤᱛᱚᱜ ᱯᱚᱪᱷᱤᱢ ᱵᱟᱝᱞᱟ ᱨᱮ ᱡᱟᱦᱟᱸ ᱪᱟᱹᱞᱩᱜ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱞᱤ ᱢᱤᱰᱤᱭᱟᱢ ᱛᱮ KG two PG ᱦᱟᱹᱵᱤᱡ ᱚᱞᱚᱜ ᱯᱟᱲᱦᱟᱣ ᱮᱦᱚᱵ ᱟᱠᱟᱱᱟ᱾ ᱛᱚ ᱚᱱᱟ ᱡᱟᱭᱜᱟ ᱨᱮ ᱡᱟᱦᱟᱸ ᱠᱚᱞᱮᱡᱽ ᱞᱮᱵᱮᱞ ᱨᱮᱱᱟᱜ ᱡᱟᱦᱟᱸ ᱠᱳᱨᱥ ᱠᱚ ᱢᱮᱱᱟᱜᱼᱟ, ᱯᱚᱞᱤᱴᱤᱠᱮᱞ ᱥᱟᱭᱮᱱᱥ, ᱚᱱᱟ ᱨᱮ ᱢᱤᱫᱴᱮᱱ ᱪᱮᱯᱴᱟᱨ ᱢᱮᱱᱟᱜᱼᱟ ᱠᱚᱱᱥᱴᱤᱴᱤᱭᱩᱥᱚᱱ ᱥᱮ ᱥᱚᱝᱵᱤᱫᱷᱟᱱ᱾ ᱛᱚ ᱚᱱᱟ ᱡᱟᱭᱜᱟ ᱨᱮ ᱱᱩᱠᱩ ᱯᱟᱹᱴᱷᱩᱣᱟᱹ ᱠᱚᱣᱟᱜ ᱥᱩᱵᱤᱫᱷᱟ ᱦᱩᱭᱩᱜ ᱛᱟᱠᱚᱣᱟ, ᱥᱚᱝᱵᱤᱫᱷᱟᱱ ᱨᱮ ᱪᱮᱫ ᱢᱮᱱᱟᱜᱼᱟ, ᱱᱚᱣᱟ ᱯᱩᱛᱷᱤ ᱩᱱᱠᱩ ᱨᱮᱯᱷᱟᱨᱮᱱᱥ ᱞᱮᱠᱟ ᱛᱮᱠᱚ ᱯᱟᱲᱦᱟᱣ ᱫᱟᱲᱮᱭᱟᱜᱼᱟ᱾ ᱛᱚ ᱱᱤᱛᱚᱜ ᱨᱮᱯᱷᱟᱨᱮᱱᱥ ᱞᱮᱠᱟᱛᱮ ᱱᱚᱣᱟ ᱯᱩᱛᱷᱤ ᱠᱚ ᱯᱟᱲᱦᱟᱜ ᱠᱟᱱᱟ᱾ ᱮᱠᱮᱱ ᱩᱱᱠᱩ ᱥᱩᱢᱩᱝ ᱫᱚ ᱵᱟᱝ, ᱡᱟᱦᱟᱸ ᱛᱤᱱᱟᱹᱜ ᱜᱮ ᱟᱵᱚ ᱥᱚᱢᱟᱡᱽ ᱨᱮᱱ ᱚᱞᱚᱜ ᱯᱟᱲᱦᱟᱣ ᱦᱚᱲ ᱢᱮᱱᱟᱜ ᱠᱚᱣᱟ, ᱩᱱᱠᱩ ᱥᱟᱱᱟᱢ ᱠᱚᱜᱮ ᱠᱚ ᱯᱟᱲᱦᱟᱜ ᱠᱟᱱᱟ ᱟᱨ ᱥᱚᱝᱵᱤᱫᱷᱟᱱ ᱵᱟᱵᱚᱫ ᱛᱮᱠᱚ ᱵᱟᱲᱟᱭ ᱫᱟᱲᱮᱭᱟᱜ ᱠᱟᱱᱟ᱾ ᱟᱨ ᱱᱚᱰᱮ ᱟᱨ ᱢᱤᱫᱴᱮᱱ ᱵᱟᱰᱟᱭ ᱨᱮᱱᱟᱜ ᱠᱟᱛᱷᱟ ᱡᱮ ᱱᱚᱣᱟ ᱥᱚᱝᱵᱤᱫᱷᱟᱱ ᱨᱮ ᱱᱩᱱᱟᱹᱜ ᱪᱮᱦᱨᱟ ᱱᱚᱣᱟ ᱛᱚᱨᱡᱚᱢᱟ ᱨᱮᱭᱟᱜ ᱤᱧ ᱠᱩᱨᱩᱢᱩᱴᱩ ᱟᱠᱟᱫᱟ᱾ ᱟᱵᱚ ᱫᱤᱱᱟᱹᱢ ᱦᱤᱞᱳᱜ ᱡᱟᱦᱟᱸ ᱞᱮᱠᱟ ᱵᱚᱱ ᱨᱚᱲᱟ, ᱢᱮᱱᱢᱮ ᱡᱟᱦᱟᱸᱭ ᱚᱞᱚᱜ ᱯᱟᱲᱦᱟᱜ ᱵᱟᱭ ᱵᱟᱲᱟᱭᱟ, ᱯᱩᱛᱷᱤᱜᱚᱛᱚ ᱥᱤᱠᱠᱷᱟ ᱵᱟᱹᱱᱩᱜ ᱛᱟᱭᱟ, ᱩᱱᱤ ᱦᱚᱸ ᱡᱩᱫᱤ ᱱᱚᱣᱟ ᱨᱮᱱᱟᱜ ᱠᱟᱛᱷᱟ ᱠᱚᱭ ᱟᱸᱡᱚᱢᱟ, ᱛᱟᱦᱚᱞᱮ ᱠᱷᱟᱱ ᱩᱱᱤ ᱵᱟᱰᱟᱭ ᱫᱟᱲᱮᱭᱟᱜᱼᱟᱭ ᱥᱚᱝᱵᱤᱫᱷᱟᱱ ᱪᱮᱫ ᱠᱟᱱᱟ, ᱪᱮᱫ ᱞᱮᱠᱟ ᱠᱟᱛᱮ ᱱᱚᱣᱟ ᱫᱤᱥᱚᱢ ᱪᱟᱞᱟᱜ ᱠᱟᱱᱟ, ᱟᱨ ᱚᱠᱚᱭ ᱠᱚ ᱱᱚᱣᱟ ᱥᱚᱝᱵᱤᱫᱷᱟᱱ ᱚᱞ ᱨᱮᱠᱚ ᱠᱩᱨᱩᱢᱩᱴᱩ ᱞᱮᱫᱟ᱾ ᱛᱚ ᱱᱚᱝᱠᱟᱱᱟᱜ ᱟᱭᱢᱟ ᱜᱟᱱ ᱠᱟᱛᱷᱟ ᱦᱚᱸ ᱱᱚᱣᱟ ᱨᱤᱧ ᱥᱮᱞᱮᱫ ᱢᱮᱥᱟᱣ ᱠᱟᱫᱟ᱾ ᱟᱪᱪᱷᱟ, ᱡᱟᱦᱟᱸ ᱵᱤᱱ ᱛᱚᱨᱡᱚᱢᱟ ᱠᱮᱜᱼᱟ, ᱚᱱᱩᱵᱟᱫ ᱠᱮᱜᱼᱟ ᱵᱤᱱ, ᱚᱱᱟ ᱫᱚ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨ ᱡᱟᱦᱟᱸᱭ ᱚᱞ ᱟᱠᱟᱜᱼᱟ, ᱯᱩᱨᱟᱹ ᱚᱱᱟ ᱜᱮᱵᱤᱱ ᱛᱚᱨᱡᱚᱢᱟ ᱟᱠᱟᱜᱼᱟ, ᱪᱮ ᱚᱱᱟ ᱯᱚᱨᱮ ᱡᱟᱦᱟᱸ ᱟᱢᱮᱱᱰᱢᱮᱱᱴ ᱦᱮᱡ ᱟᱠᱟᱱᱟ, ᱚᱱᱟ ᱵᱤᱱ ᱛᱚᱨᱡᱚᱢᱟ ᱠᱮᱜᱼᱟ? 2020 ᱥᱟᱞ ᱨᱮ ᱞᱟᱥᱴ ᱡᱟᱦᱟᱸ ᱟᱢᱮᱱᱰᱢᱮᱱᱴ ᱦᱩᱭ ᱠᱟᱱᱟ, ᱚᱱᱟ ᱨᱮᱱᱟᱜ ᱤᱝᱨᱮᱡᱤ ᱵᱷᱟᱨᱥᱮᱱ ᱡᱟᱦᱟᱸ ᱚᱱᱞᱟᱭᱤᱱ ᱨᱮ ᱮᱵᱮᱞᱮᱵᱮᱞ ᱠᱟᱱᱟ, ᱚᱱᱟᱜᱮ ᱢᱩᱲᱩᱫ ᱞᱮᱠᱟᱛᱮ ᱦᱟᱛᱟᱣ ᱠᱟᱛᱮ ᱱᱚᱣᱟ ᱥᱚᱝᱵᱤᱫᱷᱟᱱ ᱫᱚ ᱛᱚᱨᱡᱚᱢᱟ ᱦᱩᱭ ᱠᱟᱱᱟ᱾ ᱟᱨ ᱠᱤᱪᱷᱩ ᱠᱤᱪᱷᱩ ᱡᱟᱭᱜᱟ ᱨᱮ ᱡᱟᱦᱟᱸ ᱠᱚ ᱟᱹᱰᱤ ᱞᱟᱹᱴᱩ ᱢᱮᱱᱟᱜᱼᱟ, ᱚᱱᱟ ᱠᱚ ᱠᱤᱪᱷᱩᱴᱟ ᱥᱟᱢᱟᱨᱟᱭᱤᱡᱽ ᱠᱚᱨᱟᱣ ᱦᱩᱭ ᱠᱟᱱᱟ, ᱡᱟᱛᱮ ᱟᱵᱚᱨᱮᱱ ᱦᱚᱲ ᱠᱚᱠᱚ ᱵᱩᱡᱷᱟᱹᱣ ᱫᱟᱲᱮᱭᱟᱜ ᱢᱟ᱾ ᱟᱨ ᱚᱱᱟ ᱥᱟᱶ ᱥᱟᱶᱛᱮ ᱡᱟᱦᱟᱸ ᱠᱚ ᱥᱚᱝᱵᱤᱫᱷᱟᱱ ᱵᱟᱹᱱᱩᱜ, ᱥᱚᱝᱵᱤᱫᱷᱟᱱ ᱨᱮ ᱚᱞ ᱵᱟᱹᱱᱩᱜᱼᱟ, ᱢᱮᱱᱠᱷᱟᱱ ᱥᱚᱝᱵᱤᱫᱷᱟᱱ ᱤᱫᱤ ᱠᱟᱛᱮ ᱠᱟᱱᱟ, ᱡᱮᱞᱮᱠᱟ ᱥᱚᱝᱵᱤᱫᱷᱟᱱ ᱠᱚᱢᱤᱴᱤ ᱨᱮ ᱚᱠᱚᱭ ᱠᱚᱠᱚ ᱛᱟᱦᱮᱸ ᱠᱟᱱᱟ, ᱱᱚᱣᱟ ᱫᱚ ᱥᱚᱝᱵᱤᱫᱷᱟᱱ ᱨᱮ ᱚᱞ ᱵᱟᱹᱱᱩᱜᱼᱟ, ᱢᱮᱱᱠᱷᱟᱱ ᱱᱚᱣᱟ ᱟᱵᱚ ᱵᱟᱰᱟᱭ ᱫᱚᱨᱠᱟᱨ ᱠᱟᱱᱟ ᱡᱮ ᱥᱚᱝᱵᱤᱫᱷᱟᱱ ᱚᱠᱚᱭ ᱠᱚᱠᱚ ᱵᱮᱱᱟᱣ ᱠᱮᱫᱟ, ᱛᱤᱥ ᱠᱚ ᱵᱮᱱᱟᱣ ᱠᱮᱫᱟ, ᱚᱠᱟ ᱞᱮᱠᱟ ᱠᱟᱛᱮ ᱥᱚᱝᱵᱤᱫᱷᱟᱱ ᱵᱮᱱᱟᱣ ᱨᱮᱱᱟᱜ ᱩᱭᱦᱟᱹᱨ ᱵᱷᱟᱵᱽᱱᱟ ᱟᱵᱚᱨᱮᱱ ᱦᱚᱲ, ᱫᱤᱥᱚᱢ ᱦᱚᱲ ᱴᱷᱮᱱ ᱥᱮᱴᱮᱨ ᱮᱱᱟ, ᱱᱚᱝᱠᱟᱱᱟᱜ ᱠᱤᱪᱷᱩ ᱡᱮᱱᱟᱨᱮᱞ ᱱᱚᱞᱮᱡᱽ ᱦᱚᱸ ᱱᱚᱣᱟ ᱯᱩᱛᱷᱤ ᱨᱮ ᱤᱧᱤᱧ ᱫᱚᱦᱚ ᱟᱠᱟᱫᱟ᱾ ᱮᱯᱮᱱᱰᱤᱠᱥ ᱛᱟᱞᱟᱛᱮ ᱟᱨᱚ ᱠᱤᱪᱷᱩ ᱡᱤᱱᱤᱥ ᱢᱮᱱᱟᱜᱼᱟ, ᱡᱮ ᱱᱚᱣᱟ ᱨᱮ ᱛᱤᱱᱟᱹᱜ ᱥᱤᱰᱤᱭᱩᱞ ᱢᱮᱱᱟᱜᱼᱟ, ᱛᱤᱱᱟᱹᱜ ᱯᱟᱨᱴ ᱢᱮᱱᱟᱜᱼᱟ, ᱛᱤᱱᱟᱹᱜ ᱦᱟᱹᱴᱤᱧ ᱢᱮᱱᱟᱜᱼᱟ, ᱡᱟᱦᱟᱸ ᱫᱚ ᱵᱤᱵᱷᱤᱱᱱᱚ ᱠᱚᱢᱯᱤᱴᱤᱴᱤᱵᱷ ᱮᱠᱡᱟᱢ ᱨᱮᱭᱟᱜ ᱡᱟᱦᱟᱸ ᱯᱚᱨᱤᱠᱠᱷᱟ, ᱚᱱᱟ ᱨᱮᱦᱚᱸ ᱠᱤᱱᱛᱩ ᱟᱵᱚᱨᱮᱱ ᱡᱟᱦᱟᱸᱭ ᱯᱟᱹᱴᱷᱩᱣᱟᱹ ᱠᱚ ᱠᱟᱱᱟ ᱠᱚ, ᱡᱟᱦᱟᱸᱭ ᱪᱟᱹᱠᱨᱤ ᱞᱟᱹᱜᱤᱫ ᱠᱚ ᱠᱩᱨᱩᱢᱩᱴᱩᱭᱮᱫᱟ, ᱯᱚᱨᱤᱠᱠᱷᱟ ᱠᱚ ᱮᱢ ᱮᱫᱟ, ᱩᱱᱠᱩ ᱠᱚᱣᱟᱜ ᱦᱚᱸ ᱱᱚᱣᱟ ᱫᱚ ᱟᱹᱰᱤ ᱥᱩᱵᱤᱫᱷᱟᱜ ᱛᱟᱠᱚᱣᱟ᱾ ᱜᱚᱢᱠᱮ, ᱱᱚᱰᱮ ᱠᱩᱞᱤ ᱥᱟᱱᱟᱧᱟ, ᱟᱵᱤᱱᱟᱜ ᱢᱤᱫᱴᱮᱱ ᱢᱮᱥᱮᱡᱽ, ᱡᱟᱦᱟᱸ ᱞᱮᱠᱟ ᱢᱤᱫᱴᱮᱱ ᱡᱩᱢᱤᱫ, ᱡᱩᱢᱤᱫ ᱞᱟᱹᱭ ᱞᱮᱠᱷᱟᱱ ᱪᱮᱫ ᱵᱩᱡᱷᱟᱹᱜᱼᱟ? ᱚᱱᱠᱟ ᱡᱟᱦᱟᱸ ᱞᱮᱠᱟ ᱥᱴᱮᱡᱽ ᱨᱮ ᱠᱷᱟᱹᱞᱤ ᱡᱟᱦᱟᱸ ᱞᱮᱠᱟ ᱠᱚ ᱵᱷᱟᱥᱚᱱ, ᱢᱮᱱᱠᱷᱟᱱ ᱡᱩᱢᱤᱫ, ᱢᱮᱱᱠᱷᱟᱱ ᱜᱨᱟᱥᱨᱩᱴ ᱨᱮ ᱵᱟᱭ ᱧᱮᱞᱚᱜ ᱠᱟᱱᱟ᱾ ᱡᱩᱢᱤᱫ ᱫᱚ ᱪᱮᱫ? ᱟᱵᱚ ᱡᱩᱢᱤᱫ ᱵᱟᱰᱟᱭ ᱞᱟᱹᱜᱤᱫ ᱛᱮ ᱡᱚᱛᱚ ᱠᱷᱚᱱ ᱯᱟᱹᱦᱤᱞ ᱟᱵᱚ ᱩᱭᱦᱟᱹᱨ ᱦᱩᱭᱩᱜ ᱛᱟᱵᱚᱱᱟ ᱡᱮ ᱤᱧ ᱫᱚ ᱚᱠᱚᱭ ᱠᱟᱹᱱᱟᱹᱧ, ᱟᱵᱚ ᱫᱚ ᱚᱠᱚᱭ ᱠᱟᱱᱟ ᱵᱚᱱ? ᱟᱵᱚ ᱫᱚ ᱥᱟᱱᱛᱟᱲ ᱠᱟᱱᱟ ᱵᱚᱱ, ᱟᱵᱚᱣᱟᱜ ᱥᱟᱱᱛᱟᱲᱤ ᱯᱟᱹᱨᱥᱤ ᱢᱮᱱᱟᱜᱼᱟ, ᱟᱵᱚᱣᱟᱜ ᱥᱟᱱᱛᱟᱲᱤ ᱯᱟᱹᱨᱥᱤ ᱚᱞ ᱨᱮᱱᱟᱜ ᱢᱤᱫᱴᱮᱱ ᱪᱤᱠᱤ ᱢᱮᱱᱟᱜᱼᱟ᱾ ᱛᱚ ᱟᱵᱚᱣᱟᱜ ᱱᱤᱛᱚᱜ ᱡᱩᱢᱤᱫ ᱟᱹᱜᱩ ᱞᱟᱹᱜᱤᱫ ᱛᱮ ᱟᱵᱚᱣᱟᱜ ᱥᱚᱢᱟᱡᱽ ᱨᱮᱱᱟᱜ ᱡᱟᱦᱟᱸ ᱵᱷᱟᱹᱞᱟᱹᱭ ᱦᱩᱭᱩᱜᱼᱟ, ᱚᱱᱠᱟᱱᱟᱜ ᱠᱟᱹᱢᱤ ᱵᱚᱱ ᱠᱟᱹᱢᱤ ᱞᱮᱠᱷᱟᱱ ᱜᱮ ᱡᱩᱢᱤᱫ ᱦᱩᱭᱩᱜᱼᱟ᱾ ᱛᱚ ᱟᱵᱚ ᱥᱚᱢᱟᱡᱽ ᱨᱮ ᱪᱮᱫ ᱠᱚ ᱢᱮᱱᱟᱜ ᱛᱟᱵᱚᱱᱟ, ᱪᱮᱫ ᱵᱚᱱ ᱠᱟᱹᱢᱤᱭᱟ? ᱟᱵᱚ ᱥᱚᱢᱟᱡᱽ ᱨᱮ ᱪᱮᱫ ᱠᱚ ᱢᱮᱱᱟᱜ ᱛᱟᱵᱚᱱᱟ, ᱚᱱᱟ ᱠᱚ ᱟᱵᱚ ᱵᱟᱰᱟᱭ ᱦᱩᱭᱩᱜ ᱛᱟᱵᱚᱱᱟ᱾ ᱚᱱᱟ ᱯᱚᱨᱮ ᱟᱵᱚ ᱥᱚᱢᱟᱡᱽ ᱨᱮᱱᱟᱜ ᱫᱚᱦᱚ ᱠᱟᱛᱮ, ᱟᱵᱚ ᱥᱚᱢᱟᱡᱽ ᱨᱮᱭᱟᱜ ᱡᱟᱦᱟᱸ ᱞᱟᱭᱼᱞᱟᱠᱪᱟᱨ, ᱟᱹᱨᱤᱪᱟᱹᱞᱤ, ᱡᱟᱦᱟᱸ ᱠᱚ ᱢᱮᱱᱟᱜᱼᱟ, ᱟᱹᱰᱤ ᱱᱟᱯᱟᱭ ᱱᱟᱯᱟᱭ ᱥᱟᱹᱨᱭᱟᱹᱲ ᱨᱮᱱᱟᱜ ᱠᱟᱛᱷᱟ ᱢᱮᱱᱟᱜᱼᱟ, ᱯᱷᱤᱞᱳᱡᱚᱯᱷᱤ ᱨᱮᱭᱟᱜ ᱠᱟᱛᱷᱟ ᱢᱮᱱᱟᱜᱼᱟ, ᱚᱱᱟ ᱠᱚ ᱥᱟᱱᱟᱢ ᱵᱩᱡᱷᱟᱹᱣ ᱠᱟᱛᱮ ᱟᱵᱚ ᱥᱟᱶᱛᱟ ᱚᱠᱟ ᱞᱮᱠᱟᱛᱮ ᱞᱟᱦᱟᱱᱛᱤ ᱰᱟᱦᱟᱨ ᱨᱮᱵᱚᱱ ᱤᱫᱤ ᱫᱟᱲᱮᱭᱟᱜᱼᱟ᱾ ᱩᱛᱱᱟᱹᱣ ᱢᱟᱱᱮ ᱱᱚᱝᱠᱟ ᱫᱚ ᱵᱟᱝ ᱠᱟᱱᱟ ᱡᱮ ᱟᱵᱚᱣᱟᱜ ᱡᱷᱚᱛᱚ ᱠᱤᱪᱷᱩ ᱦᱤᱲᱤᱧ ᱠᱟᱛᱮ ᱮᱴᱟᱜ ᱦᱚᱲ ᱞᱮᱠᱟᱛᱮ ᱵᱚᱱ ᱥᱮᱪᱮᱫᱚᱜᱼᱟ ᱟᱨ ᱵᱚᱱ ᱞᱟᱦᱟᱜᱼᱟ, ᱱᱚᱝᱠᱟ ᱫᱚ ᱵᱟᱝ ᱦᱩᱭᱩᱜᱼᱟ᱾ ᱡᱩᱢᱤᱫ ᱨᱮᱭᱟᱜ ᱢᱟᱱᱮ ᱜᱮ ᱦᱩᱭᱩᱜ ᱠᱟᱱᱟ ᱟᱵᱚᱣᱟᱜ ᱞᱮᱠᱟ ᱠᱟᱛᱮ, ᱟᱵᱚᱣᱟᱜ ᱥᱚᱢᱟᱡᱽ ᱟᱹᱨᱤ ᱛᱮ ᱛᱚᱞ ᱠᱟᱛᱮ ᱟᱵᱚᱣᱟᱜ ᱵᱷᱟᱹᱞᱟᱹᱭ ᱞᱟᱹᱜᱤᱫ ᱵᱚᱱ ᱠᱟᱹᱢᱤᱭᱟ, ᱛᱚᱵᱮ ᱟᱹᱱᱤᱡ ᱜᱮ ᱟᱵᱚ ᱛᱟᱞᱟᱨᱮ ᱡᱩᱢᱤᱫ ᱦᱤᱡᱩᱜᱼᱟ᱾ ᱟᱪᱪᱷᱟ ᱜᱚᱢᱠᱮ, ᱱᱚᱰᱮ ᱢᱟ ᱚᱞᱪᱤᱠᱤ ᱛᱮ ᱥᱚᱝᱵᱤᱫᱷᱟᱱ ᱵᱤᱱ ᱚᱱᱩᱵᱟᱫ ᱠᱮᱜᱼᱟ᱾ ᱚᱠᱟ ᱠᱷᱚᱱ ᱤᱭᱟᱹ ᱵᱤᱱ ᱧᱟᱢ ᱠᱮᱜᱼᱟ ᱡᱮ ᱫᱚᱨᱭᱟ ᱵᱟᱦᱨᱮ ᱪᱮ ᱫᱤᱥᱚᱢ ᱵᱟᱦᱨᱮ ᱨᱮᱦᱚᱸ ᱨᱤᱱ ᱦᱚᱲ ᱦᱚᱸ ᱟᱹᱵᱤᱱ ᱚᱞᱪᱤᱠᱤ ᱛᱮᱵᱤᱱ ᱪᱮᱫ ᱠᱚᱣᱟ? ᱚᱱᱟ ᱫᱚ ᱚᱠᱟ ᱞᱮᱠᱟ ᱢᱚᱣᱠᱟ ᱵᱤᱱ ᱧᱟᱢ ᱠᱮᱜᱼᱟ ᱥᱮ ᱟᱹᱵᱤᱱᱟᱜ ᱢᱚᱱᱮ ᱨᱮ ᱛᱟᱦᱮᱸ ᱠᱟᱱᱟ ᱚᱱᱠᱟ ᱥᱮᱴᱮᱨᱚᱜ ᱞᱟᱹᱜᱤᱫ? ᱱᱚᱣᱟ ᱫᱚ ᱦᱩᱭᱩᱜ ᱠᱟᱱᱟ ᱢᱤᱢᱤᱫ ᱦᱚᱲᱟᱜ ᱢᱤᱢᱤᱫ ᱜᱚᱴᱮᱱ ᱩᱭᱦᱟᱹᱨ ᱵᱷᱟᱵᱽᱱᱟ ᱥᱮ ᱠᱩᱠᱢᱩ᱾ ᱚᱠᱚᱭ ᱚᱠᱟ ᱞᱮᱠᱟ ᱯᱚᱨᱤᱵᱮᱥ ᱨᱮ ᱢᱮᱱᱟᱭᱟ, ᱚᱠᱚᱭ ᱠᱚ ᱥᱟᱞᱟᱜ ᱮ ᱢᱮᱥᱟᱜ ᱠᱟᱱᱟᱭ, ᱪᱮᱫ ᱠᱚ ᱩᱱᱤ ᱜᱟᱞᱢᱟᱨᱟᱣ ᱮᱫᱟᱭ, ᱚᱠᱟ ᱠᱚᱨᱮ ᱥᱮᱞᱮᱫᱚᱜ ᱠᱟᱱᱟᱭ, ᱚᱱᱟ ᱠᱚᱨᱮ ᱠᱷᱚᱱᱟᱜ ᱜᱮ ᱩᱱᱤ ᱤᱱᱥᱯᱤᱨᱮᱥᱚᱱ ᱮ ᱧᱟᱢᱟᱭ ᱡᱮ ᱪᱮᱫ ᱠᱚᱭ ᱠᱟᱹᱢᱤᱭᱟ᱾ ᱛᱮᱦᱮᱧ ᱡᱮᱞᱮᱠᱟ ᱱᱚᱰᱮ ᱥᱟᱶᱦᱮᱫ ᱥᱮᱱᱮᱞᱮᱫ ᱦᱩᱭᱩᱜ ᱠᱟᱱᱟ, ᱱᱚᱰᱮ ᱟᱭᱢᱟ ᱜᱟᱱ ᱢᱟᱱᱚᱛᱟᱱ ᱠᱚᱠᱚ ᱥᱮᱴᱮᱨ ᱟᱠᱟᱱᱟ, ᱩᱱᱠᱩ ᱟᱠᱚ ᱞᱮᱠᱟ ᱠᱟᱛᱮ ᱟᱠᱚᱣᱟᱜ ᱫᱤᱥ ᱦᱩᱫᱤᱥ ᱠᱟᱛᱷᱟ ᱠᱚ ᱞᱟᱹᱭᱮᱫ ᱠᱟᱱᱟ᱾ ᱚᱱᱠᱟ ᱞᱮᱠᱟ ᱠᱟᱛᱮ ᱦᱚᱸ ᱤᱧ ᱡᱚᱠᱷᱚᱱ ᱥᱠᱩᱞ ᱨᱮᱧ ᱯᱟᱲᱦᱟᱜ ᱠᱟᱱ ᱛᱟᱦᱮᱱᱟ, ᱩᱱ ᱠᱷᱚᱱᱟᱜ ᱜᱮ ᱥᱚᱝᱵᱤᱫᱷᱟᱱ ᱠᱟᱛᱷᱟᱧ ᱟᱸᱡᱚᱢ ᱟᱠᱟᱫᱟ᱾ ᱩᱱ ᱚᱱᱟ ᱞᱮᱠᱟᱛᱮ ᱤᱧ ᱩᱭᱦᱟᱹᱨ ᱠᱮᱫᱟ ᱥᱚᱝᱵᱤᱫᱷᱟᱱ ᱯᱟᱲᱦᱟᱣ ᱦᱩᱭᱩᱜ ᱛᱤᱧᱟ, ᱯᱟᱲᱦᱟᱣ ᱠᱤᱫᱟᱹᱧ, ᱚᱱᱟ ᱯᱚᱨᱮᱧ ᱛᱚᱨᱡᱚᱢᱟ ᱠᱮᱫᱟ᱾ ᱚᱱᱟ ᱯᱚᱨᱮ ᱤᱧ ᱡᱚᱠᱷᱚᱱ ᱠᱳᱞᱠᱟᱛᱟ ᱨᱤᱧ ᱥᱮᱱ ᱮᱱᱟ, ᱚᱸᱰᱮ ᱢᱤᱫᱴᱮᱱ ᱨᱤᱥᱟᱨᱪ ᱤᱱᱥᱴᱤᱴᱤᱭᱩᱴ ᱠᱟᱱᱟ, ᱡᱟᱦᱟᱸ ᱫᱚ ᱦᱩᱭᱩᱜ ᱠᱟᱱᱟ Institute of Language Studies and Research᱾ ᱛᱚ ᱚᱱᱟ ᱡᱟᱭᱜᱟ ᱨᱮ ᱢᱤᱫᱴᱮᱱ ᱥᱩᱡᱳᱜᱽ ᱦᱮᱡ ᱮᱱᱟ ᱡᱮ ᱵᱤᱫᱮᱥ ᱨᱮ, ᱥᱯᱮᱱ ᱨᱮᱭᱟᱜ, ᱤᱭᱩᱨᱳᱯ ᱨᱮᱱᱟᱜ ᱥᱯᱮᱱ ᱫᱤᱥᱚᱢ ᱨᱮ ᱢᱤᱫᱴᱮᱱ ᱵᱷᱟᱥᱟ ᱥᱚᱢᱢᱮᱞᱚᱱ ᱦᱩᱭᱩᱜ ᱠᱟᱱᱟ, ᱡᱟᱦᱟᱸ ᱨᱮ 65 ᱜᱚᱴᱮᱱ ᱫᱤᱥᱚᱢ ᱠᱷᱚᱱᱟᱜ ᱦᱚᱲ ᱠᱚ ᱦᱤᱡᱩᱜ ᱠᱟᱱᱟ ᱟᱨ ᱟᱠᱚᱣᱟᱜ ᱵᱷᱟᱥᱟ, ᱟᱠᱚᱣᱟᱜ ᱯᱟᱹᱨᱥᱤ ᱤᱫᱤ ᱠᱟᱛᱮ ᱚᱸᱰᱮ ᱠᱟᱛᱷᱟ ᱠᱚ ᱨᱚᱲᱟ᱾ ᱛᱚ ᱚᱱᱟ ᱡᱟᱭᱜᱟ ᱨᱮ ᱡᱚᱠᱷᱚᱱ ᱥᱩᱡᱳᱜᱽ ᱤᱧ ᱧᱟᱢ ᱠᱮᱫᱟ, ᱚᱱᱟ ᱡᱟᱭᱜᱟ ᱨᱮ ᱤᱧ ᱦᱚᱸᱧ, ᱤᱧᱟᱹᱜ ᱡᱟᱦᱟᱸ ᱵᱟᱭᱳᱰᱟᱴᱟ ᱢᱮᱱᱟᱜᱼᱟ, ᱚᱱᱟᱧ ᱠᱩᱞ ᱠᱮᱫᱟ ᱡᱮ ᱤᱧ ᱦᱚᱸ ᱥᱟᱱᱛᱟᱲᱤ ᱯᱟᱹᱨᱥᱤ ᱞᱟᱹᱜᱤᱫ ᱤᱧ ᱠᱟᱹᱢᱤ ᱠᱟᱱᱟ, ᱚᱞᱪᱤᱠᱤ ᱞᱟᱹᱜᱤᱫ ᱤᱧ ᱠᱟᱹᱢᱤ ᱠᱟᱱᱟ, ᱟᱨ ᱱᱤᱡᱮᱨᱟᱜ ᱥᱟᱶᱛᱟ ᱨᱮ ᱡᱟᱦᱟᱸ ᱞᱟᱠᱪᱟᱨ ᱢᱮᱱᱟᱜᱼᱟ, ᱚᱱᱟ ᱥᱟᱵ ᱨᱟᱠᱟᱵ ᱨᱮᱭᱟᱜ ᱤᱧ ᱠᱩᱨᱩᱢᱩᱴᱩᱭᱮᱫᱟ᱾ ᱛᱚ ᱤᱧᱟᱹᱜ ᱚᱱᱟ ᱵᱟᱭᱳᱰᱟᱴᱟ ᱠᱚ ᱧᱮᱞ ᱠᱟᱛᱮ ᱩᱱᱠᱩ ᱟᱠᱚᱣᱟᱜ ᱡᱟᱦᱟᱸ ᱴᱤᱢ ᱢᱮᱱᱟᱜᱼᱟ, ᱚᱸᱰᱮ ᱢᱤᱴᱤᱝ ᱠᱟᱛᱮ ᱯᱨᱟᱭ 350 ᱡᱚᱱ ᱞᱮᱠᱟ ᱚᱸᱰᱮ ᱮᱯᱞᱤᱠᱮᱱᱴ ᱠᱚ ᱛᱟᱦᱮᱸ ᱠᱟᱱᱟ, ᱡᱮ ᱡᱟᱦᱟᱸᱭ ᱠᱚ ᱚᱸᱰᱮ ᱪᱟᱞᱟᱜ ᱨᱮᱭᱟᱜ ᱤᱪᱪᱷᱟᱹ ᱠᱚ ᱥᱚᱫᱚᱨ ᱞᱮᱫᱟ᱾ ᱛᱚ ᱚᱱᱟ ᱡᱟᱭᱜᱟ ᱨᱮ ᱤᱧ ᱚᱸᱰᱮ ᱠᱚ ᱥᱤᱞᱮᱠᱴ ᱠᱤᱫᱤᱧᱟ᱾ ᱛᱟᱨᱯᱚᱨᱮ ᱚᱸᱰᱮ ᱥᱮᱱ ᱠᱟᱛᱮ ᱠᱟᱛᱮ 5 ᱢᱟᱦᱟ ᱨᱮᱱᱟᱜ ᱡᱟᱦᱟᱸ ᱯᱨᱳᱜᱨᱟᱢ ᱛᱟᱦᱮᱸ ᱠᱟᱱᱟ, ᱚᱸᱰᱮ ᱥᱟᱱᱛᱟᱲᱤ ᱯᱟᱹᱨᱥᱤ ᱨᱮᱱᱟᱜ ᱠᱟᱛᱷᱟ, ᱟᱵᱚᱨᱮᱱ ᱡᱟᱦᱟᱸᱭ ᱥᱟᱶᱦᱮᱫᱤᱭᱟᱹ ᱠᱚ ᱢᱮᱱᱟᱜ ᱠᱚᱣᱟ ᱩᱱᱠᱩ ᱠᱚᱣᱟᱜ ᱠᱟᱛᱷᱟ, ᱟᱵᱚᱣᱟᱜ ᱡᱟᱦᱟᱸ ᱟᱪᱟᱨ ᱵᱮᱣᱦᱟᱨ ᱢᱮᱱᱟᱜᱼᱟ ᱚᱱᱟ ᱨᱮᱱᱟᱜ ᱠᱟᱛᱷᱟ, ᱚᱱᱟ ᱥᱟᱶᱛᱮ ᱟᱵᱚ ᱥᱟᱶᱦᱮᱫ ᱢᱟ ᱢᱮᱱᱟᱜ ᱜᱮ, ᱯᱟᱹᱨᱥᱤ, ᱡᱷᱚᱛᱚ ᱜᱮ ᱤᱧ ᱚᱸᱰᱮᱧ ᱠᱩᱨᱩᱢᱩᱴᱩ ᱠᱟᱫᱟ ᱠᱚᱢ ᱥᱚᱢᱚᱭ ᱛᱟᱞᱟᱛᱮ ᱩᱱᱠᱩ ᱛᱟᱞᱟᱨᱮ ᱯᱟᱥᱱᱟᱣ ᱨᱮᱱᱟᱜ᱾ ᱟᱨ ᱚᱸᱰᱮ ᱟᱵᱚ ᱟᱹᱰᱤ ᱨᱟᱹᱥᱠᱟᱹᱧ ᱧᱟᱢ ᱠᱮᱫᱟ ᱡᱮ ᱚᱸᱰᱮ ᱡᱚᱠᱷᱚᱱ ᱤᱧ ᱚᱞᱪᱤᱠᱤ ᱨᱮᱭᱟᱜ ᱠᱟᱛᱷᱟ ᱚᱸᱰᱮᱧ ᱩᱫᱩᱜ ᱟᱠᱚ ᱠᱟᱱᱟ, ᱚᱸᱰᱮ ᱢᱤᱫᱴᱟᱝ ᱠᱮᱞᱮᱱᱰᱟᱨ ᱤᱧ ᱤᱫᱤ ᱛᱚᱨᱟ ᱞᱮᱫᱟ, ᱚᱱᱟ ᱠᱮᱞᱮᱱᱰᱟᱨ ᱚᱸᱰᱮ ᱡᱚᱠᱷᱚᱱᱤᱧ ᱩᱫᱩᱜ ᱟᱠᱚ ᱠᱟᱱᱟ ᱡᱮ ᱱᱚᱣᱟ ᱫᱚ ᱥᱟᱱᱛᱟᱲᱤ ᱯᱟᱹᱨᱥᱤ ᱚᱞ ᱨᱮᱱᱟᱜ ᱟᱠᱷᱚᱨ ᱠᱟᱱᱟ, ᱟᱹᱰᱤ ᱨᱟᱹᱥᱠᱟᱹ ᱥᱟᱞᱟᱜ ᱩᱱᱠᱩ ᱦᱚᱸ ᱠᱩᱠᱞᱤ ᱠᱚ ᱫᱚᱦᱚ ᱠᱟᱫᱟ, ᱱᱚᱣᱟ ᱫᱚ ᱪᱮᱫ ᱠᱟᱱᱟ, ᱚᱠᱟ ᱞᱮᱠᱟ ᱠᱟᱱᱟ᱾ ᱟᱨ ᱚᱸᱰᱮ ᱡᱟᱦᱟᱸ 5 ᱢᱟᱦᱟ ᱨᱮᱱᱟᱜ ᱯᱨᱳᱜᱨᱟᱢ ᱛᱟᱦᱮᱸ ᱠᱟᱱᱟ, 5 ᱢᱟᱦᱟ ᱜᱮ ᱤᱧ ᱥᱟᱱᱛᱟᱲᱟᱜ ᱟᱵᱚᱣᱟᱜ ᱡᱟᱦᱟᱸ ᱰᱨᱮᱥ ᱢᱮᱱᱟᱜ ᱛᱟᱵᱚᱱᱟ, ᱴᱨᱮᱰᱤᱥᱚᱱᱟᱞ ᱰᱨᱮᱥ, ᱚᱱᱟ ᱦᱚᱨᱚᱜ ᱠᱟᱛᱮᱧ ᱛᱟᱦᱮᱸ ᱠᱟᱱᱟ᱾ ᱚᱱᱟ ᱞᱮᱠᱟᱛᱮ ᱵᱷᱮᱜᱟᱨ ᱢᱤᱫᱴᱮᱱ ᱩᱱᱠᱩ ᱛᱟᱞᱟᱨᱮ ᱩᱯᱨᱩᱢ ᱤᱧ ᱥᱟᱵ ᱨᱟᱠᱟᱵ ᱫᱟᱲᱮ ᱠᱟᱣᱫᱟ ᱡᱮ ᱵᱷᱟᱨᱚᱛ ᱫᱤᱥᱚᱢ ᱨᱮ ᱟᱞᱮ ᱥᱟᱱᱛᱟᱲ ᱢᱮᱱᱟᱜ ᱞᱮᱭᱟ᱾ ᱛᱚ ᱱᱚᱝᱠᱟ ᱞᱮᱠᱟ ᱠᱟᱛᱮ ᱟᱵᱚᱣᱟᱜ ᱡᱟᱦᱟᱸ ᱯᱟᱹᱨᱥᱤ, ᱟᱵᱚᱣᱟᱜ ᱡᱟᱹᱛ, ᱱᱚᱣᱟ ᱨᱮᱭᱟᱜ ᱡᱟᱦᱟᱸ ᱜᱚᱨᱚᱵᱽ ᱫᱤᱥᱚᱢ ᱛᱟᱞᱟᱨᱮ ᱥᱟᱵ ᱨᱟᱠᱟᱵ ᱨᱮᱭᱟᱜ ᱤᱧ ᱠᱩᱨᱩᱢᱩᱴᱩ ᱟᱠᱟᱫᱟ᱾ ᱢᱟᱱᱮ ᱱᱚᱰᱮ ᱟᱹᱵᱤᱱ ᱪᱮᱫ ᱞᱮᱠᱟ ᱵᱤᱱ ᱟᱹᱭᱠᱟᱹᱣ ᱠᱮᱜᱼᱟ? ᱟᱵᱚ ᱱᱚᱰᱮ ᱥᱟᱱᱛᱟᱲ ᱠᱚ ᱪᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱵᱟᱵᱚ ᱟᱯᱱᱟᱨ ᱫᱟᱲᱮᱭᱟᱜ ᱠᱟᱱᱟ ᱚᱞᱪᱤᱠᱤ, ᱚᱸᱰᱮ ᱟᱠᱚ ᱩᱱᱠᱩ ᱯᱷᱚᱨᱮᱱ ᱨᱮ ᱵᱮᱥᱛᱤ ᱟᱯᱱᱟᱨ ᱞᱮᱠᱟ ᱵᱤᱱ ᱧᱮᱞ ᱠᱮᱜᱼᱟ ᱥᱮ ᱚᱠᱟ ᱞᱮᱠᱟ ᱚᱸᱰᱮ ᱟᱹᱭᱠᱟᱹᱣ ᱛᱟᱵᱤᱱ? ᱯᱷᱚᱨᱮᱱ ᱨᱮ ᱡᱟᱦᱟᱸ ᱧᱮᱞ ᱮᱱᱟ ᱡᱮ ᱩᱱᱠᱩ ᱟᱹᱰᱤ ᱟᱜᱽᱨᱚᱦᱚ ᱢᱮᱱᱟᱜᱼᱟ, ᱩᱱᱠᱩ ᱡᱮᱦᱮᱛᱩ ᱵᱷᱟᱥᱟ ᱞᱤᱭᱮ ᱟᱠᱚᱣᱟᱜ ᱯᱟᱹᱨᱥᱤ ᱞᱤᱭᱮ ᱠᱚ ᱠᱟᱹᱢᱤ ᱠᱟᱱᱟ, ᱢᱤᱢᱤᱫ ᱜᱚᱴᱟᱝ ᱯᱟᱹᱨᱥᱤ ᱨᱮᱱ ᱩᱱᱠᱩ ᱦᱚᱸ ᱟᱹᱰᱤ ᱵᱤᱨᱫᱟᱹᱱ ᱠᱚᱠᱚ ᱥᱮᱴᱮᱨ ᱞᱮᱱᱟ᱾ ᱛᱚ ᱚᱱᱟ ᱞᱮᱠᱟᱛᱮ ᱟᱵᱚᱣᱟᱜ ᱥᱟᱱᱛᱟᱲᱤ ᱯᱟᱹᱨᱥᱤ ᱞᱟᱹᱜᱤᱫ ᱡᱮ ᱤᱧᱤᱧ ᱠᱟᱹᱢᱤ ᱠᱟᱱᱟ, ᱤᱧᱟᱹᱜ ᱡᱟᱦᱟᱸ ᱠᱩᱨᱩᱢᱩᱴᱩ ᱢᱮᱱᱟᱜᱼᱟ, ᱛᱚ ᱚᱱᱟ ᱧᱮᱞ ᱠᱟᱛᱮ ᱩᱱᱠᱩ ᱟᱹᱰᱤ ᱥᱟᱨᱦᱟᱣ ᱠᱟᱫᱤᱧᱟ ᱠᱚ ᱡᱮ ᱟᱹᱰᱤ ᱱᱟᱯᱟᱭᱮᱢ ᱠᱟᱹᱢᱤ ᱠᱟᱱᱟ, ᱠᱟᱹᱢᱤ ᱤᱫᱤ ᱢᱮ ᱱᱚᱝᱠᱟ ᱜᱮ, ᱛᱟᱭᱚᱢ ᱫᱟᱨᱟᱢ ᱟᱨᱦᱚᱸ ᱮᱴᱟᱜ ᱥᱮᱱᱮᱞᱮᱫ ᱠᱚ ᱦᱩᱭᱩᱜᱼᱟ, ᱚᱱᱟ ᱠᱚᱨᱮ ᱦᱚᱸ ᱡᱟᱛᱮ ᱟᱨᱚ ᱟᱯᱮ ᱨᱮᱱ ᱦᱚᱲ ᱠᱚᱠᱚ ᱦᱤᱡᱩᱜ ᱢᱟ, ᱱᱚᱝᱠᱟ ᱞᱮᱠᱟ ᱟᱹᱰᱤ ᱩᱫᱽᱜᱟᱹᱣ ᱠᱚ ᱮᱢ ᱠᱟᱣᱫᱤᱧᱟ᱾ ᱛᱚ ᱱᱚᱝᱠᱟ ᱞᱮᱠᱟ ᱠᱟᱛᱮ ᱤᱧ ᱦᱚᱸ ᱟᱹᱰᱤ ᱨᱟᱹᱥᱠᱟᱹᱧ ᱟᱴᱠᱟᱨ ᱟᱠᱟᱫᱟ᱾ ᱟᱨ ᱤᱧ ᱦᱚᱸ ᱟᱥᱤᱧ ᱫᱚᱦᱚᱭᱟ ᱱᱚᱝᱠᱟ ᱞᱮᱠᱟ ᱜᱮ ᱛᱟᱭᱚᱢ ᱫᱟᱨᱟᱢ ᱡᱟᱦᱟᱸ ᱠᱚᱱᱯᱷᱟᱨᱮᱱᱥ ᱠᱚ ᱦᱩᱭᱩᱜᱼᱟ, ᱚᱱᱟ ᱡᱟᱭᱜᱟ ᱨᱮ ᱟᱵᱚᱨᱮᱱ ᱟᱨᱚ ᱡᱟᱦᱟᱸ ᱛᱤᱱᱟᱹᱜ ᱟᱵᱚᱨᱮᱱ ᱱᱚᱝᱠᱟᱱ ᱯᱩᱨᱩᱫᱷᱩᱞ ᱠᱚ ᱢᱮᱱᱟᱜ ᱠᱚᱣᱟ, ᱱᱚᱝᱠᱟᱱ ᱜᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱦᱚᱸ ᱠᱷᱳᱡᱽ ᱠᱷᱚᱵᱚᱨ ᱠᱚ ᱫᱚᱦᱚᱭ ᱢᱟ᱾ ᱱᱚᱝᱠᱟᱱᱟᱜ ᱡᱟᱦᱟᱸ ᱛᱤᱱᱟᱹᱜ ᱜᱮ ᱯᱟᱹᱨᱥᱤ ᱥᱮᱱᱮᱞᱮᱫ ᱦᱩᱭᱩᱜᱼᱟ, ᱫᱤᱥᱚᱢ ᱨᱮ ᱦᱩᱭᱩᱜ, ᱫᱤᱥᱚᱢ ᱵᱟᱦᱮᱨ ᱨᱮ ᱦᱩᱭᱩᱜ, ᱚᱸᱰᱮ ᱦᱚᱸ ᱥᱮᱱ ᱠᱟᱛᱮ ᱟᱵᱚᱣᱟᱜ ᱯᱟᱹᱨᱥᱤ ᱨᱮᱱᱟᱜ ᱠᱟᱛᱷᱟ ᱠᱚᱠᱚ ᱨᱚᱲ ᱢᱟ᱾ ᱦᱟᱞᱮ ᱜᱮ ᱵᱟᱝᱞᱟᱫᱮᱥ ᱦᱚᱸᱧ ᱪᱟᱞᱟᱣ ᱞᱮᱱᱟ, ᱵᱟᱝᱞᱟᱫᱮᱥ ᱨᱮ ᱚᱸᱰᱮ ᱦᱚᱸ ᱟᱵᱚ ᱥᱟᱱᱛᱟᱲ ᱟᱹᱰᱤ ᱟᱭᱢᱟ ᱜᱮ ᱢᱮᱱᱟᱜ ᱠᱚᱣᱟ, ᱢᱮᱱᱠᱷᱟᱱ ᱚᱞᱚᱜ ᱯᱟᱲᱦᱟᱣ ᱥᱮ ᱡᱷᱚᱛᱚ ᱥᱮᱫ ᱛᱮᱜᱮ ᱟᱹᱰᱤ ᱛᱟᱭᱚᱢ ᱨᱮ ᱢᱮᱱᱟᱜ ᱠᱚᱣᱟ᱾ ᱛᱚ ᱚᱸᱰᱮ ᱥᱮᱱ ᱠᱟᱛᱮ ᱦᱚᱸ ᱠᱩᱨᱩᱢᱩᱴᱩ ᱦᱩᱭᱱᱟ ᱡᱟᱛᱮ ᱩᱱᱠᱩ ᱦᱚᱸ ᱟᱵᱚ ᱞᱮᱠᱟ ᱠᱚ ᱞᱟᱦᱟ ᱫᱟᱲᱮᱭᱟᱜ ᱢᱟ᱾ ᱛᱚ ᱱᱚᱝᱠᱟ ᱞᱮᱠᱟ ᱠᱟᱛᱮ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ ᱚᱱᱠᱟᱧ ᱠᱩᱨᱩᱢᱩᱴᱩᱭᱮᱫᱟ᱾ ᱥᱟᱱᱟᱢ ᱠᱚᱴᱷᱮᱱ ᱜᱮ ᱱᱮᱦᱚᱨ ᱡᱮ ᱥᱟᱱᱟᱢ ᱠᱚᱛᱮ ᱵᱚᱱ ᱠᱩᱨᱩᱢᱩᱴᱩ ᱞᱮᱠᱷᱟᱱ ᱟᱵᱚ ᱡᱟᱦᱟᱸ ᱵᱚᱱ ᱠᱷᱚᱡᱚᱜ ᱠᱟᱱᱟ ᱚᱱᱟ ᱫᱚᱵᱚᱱ ᱧᱟᱢ ᱜᱮᱭᱟ᱾ ᱛᱮᱦᱮᱧ ᱱᱚᱰᱮ ᱡᱟᱦᱟᱸ ᱦᱮᱞᱢᱮᱞ ᱪᱟᱹᱞᱩ ᱟᱠᱟᱱᱟ ᱚᱱᱚᱞᱤᱭᱟᱹ ᱠᱚᱣᱟᱜ, ᱚᱸᱰᱮ ᱨᱟᱥᱴᱨᱚᱯᱚᱛᱤ ᱫᱨᱚᱯᱚᱫᱤ ᱢᱩᱨᱢᱩ ᱛᱟᱹᱠᱤᱱ ᱫᱷᱚᱨᱚᱢ ᱤᱫᱤ ᱠᱟᱛᱮ ᱢᱤᱫ ᱠᱟᱛᱷᱟ ᱠᱤᱱ ᱞᱟᱹᱭ ᱞᱮᱜᱼᱟ᱾ ᱚᱱᱟ ᱪᱮᱫ ᱠᱤᱱ ᱞᱟᱹᱭ ᱞᱮᱜᱼᱟ, ᱚᱱᱟ ᱠᱟᱹᱴᱤᱡ ᱵᱩᱴᱟᱹ ᱥᱟᱺᱦᱤᱡ ᱵᱤᱱ ᱞᱟᱹᱭ ᱧᱚᱜ᱾ ᱱᱤᱛᱚᱜ ᱟᱵᱚ ᱜᱚᱴᱟ ᱫᱤᱥᱚᱢ ᱨᱮᱱ ᱦᱚᱲ ᱜᱮ ᱟᱵᱚ ᱫᱷᱚᱨᱚᱢ ᱠᱳᱰ ᱵᱚᱱ ᱠᱷᱚᱡᱚᱜ ᱠᱟᱱᱟ, ᱪᱮᱫᱟᱜ ᱥᱮ ᱫᱷᱚᱨᱚᱢ ᱠᱳᱰ ᱫᱟᱨᱟᱭ ᱛᱮ ᱟᱵᱚᱣᱟᱜ ᱡᱟᱦᱟᱸ ᱩᱯᱨᱩᱢ ᱢᱮᱱᱟᱜᱼᱟ, ᱱᱚᱣᱟ ᱫᱤᱥᱚᱢ ᱛᱟᱞᱟ ᱨᱮᱵᱚᱱ ᱥᱟᱵ ᱨᱟᱠᱟᱵ ᱫᱟᱲᱮᱭᱟᱜᱼᱟ᱾ ᱢᱮᱱᱠᱷᱟᱱ ᱱᱤᱛᱚᱜ ᱟᱵᱚ ᱦᱚᱲ ᱠᱚ ᱛᱟᱞᱟ ᱨᱮᱜᱮ ᱟᱭᱢᱟ ᱞᱮᱠᱟᱱᱟᱜ ᱫᱷᱚᱨᱚᱢ ᱠᱳᱰ ᱤᱫᱤ ᱠᱟᱛᱮ ᱥᱮ ᱫᱷᱚᱨᱚᱢ ᱤᱫᱤ ᱠᱟᱛᱮ ᱵᱚᱱ ᱨᱟᱯᱟᱪᱟᱜ ᱢᱮᱱᱟᱜ ᱜᱮ ᱛᱟᱵᱚᱱᱟ᱾ ᱚᱠᱚᱭ ᱫᱚ ᱥᱟᱹᱨᱤ, ᱚᱠᱚᱭ ᱫᱚ ᱥᱟᱨᱱᱟ, ᱟᱨ ᱚᱠᱚᱭ ᱫᱚ ᱟᱨᱚ ᱮᱴᱟᱜ ᱮᱴᱟᱜ ᱫᱷᱚᱨᱚᱢ ᱦᱚᱸᱠᱚ ᱞᱟᱹᱭᱮᱫ ᱜᱮᱭᱟ᱾ ᱢᱮᱱᱠᱷᱟᱱ ᱛᱮᱦᱮᱧ ᱢᱟᱱᱚᱛᱤᱭᱟᱹ ᱫᱨᱳᱯᱚᱫᱤ ᱢᱩᱨᱢᱩ ᱱᱚᱣᱟ ᱠᱚᱱᱯᱷᱟᱨᱮᱱᱥ ᱨᱮ ᱦᱮᱡ ᱠᱟᱛᱮ ᱱᱚᱰᱮᱭ ᱞᱟᱹᱭ ᱦᱚᱴᱚ ᱠᱟᱫᱟ ᱡᱮ ᱡᱩᱫᱤ ᱫᱷᱚᱨᱚᱢ ᱠᱳᱰ ᱡᱩᱫᱤ ᱧᱟᱢ ᱵᱚᱱ ᱠᱷᱚᱡᱮᱫ ᱠᱷᱟᱱ, ᱛᱟᱦᱚᱞᱮ ᱧᱩᱛᱩᱢ ᱨᱮᱭᱟᱜ ᱡᱟᱦᱟᱸ ᱨᱟᱯᱟᱪᱟᱜ ᱪᱟᱞᱟᱜ ᱠᱟᱱᱟ, ᱱᱚᱣᱟ ᱨᱟᱯᱟᱪᱟᱜ ᱫᱚ ᱦᱟᱹᱯᱤᱫ ᱠᱟᱛᱮ ᱢᱤᱫᱴᱮᱱ ᱧᱩᱛᱩᱢ ᱟᱛᱮ ᱡᱩᱫᱤ ᱟᱵᱚᱣᱟᱜ ᱟᱸᱫᱳᱲ ᱵᱚᱱ ᱥᱤᱨᱡᱟᱹᱣᱟ, ᱟᱸᱫᱳᱲ ᱵᱚᱱ ᱨᱟᱠᱟᱵᱟ, ᱟᱵᱚᱣᱟᱜ ᱫᱟᱹᱵᱤ ᱵᱚᱱ ᱮᱢᱟ ᱥᱚᱨᱠᱟᱨ ᱴᱷᱮᱱ, ᱛᱟᱦᱚᱞᱮ ᱠᱷᱟᱱ ᱫᱚ ᱟᱵᱚᱣᱟᱜ ᱡᱟᱦᱟᱸ ᱫᱷᱚᱨᱚᱢ ᱠᱳᱰ, ᱚᱱᱟ ᱫᱚᱵᱚᱱ ᱧᱟᱢ ᱫᱟᱲᱮᱭᱟᱜᱼᱟ᱾ ᱛᱚ, ᱱᱚᱝᱠᱟ ᱞᱮᱠᱟ ᱠᱟᱛᱮ ᱟᱹᱰᱤ ᱱᱟᱯᱟᱭ ᱥᱟᱸᱫᱮᱥ ᱢᱟᱱᱚᱛᱤᱭᱟᱹ ᱫᱨᱳᱯᱚᱫᱤ ᱢᱩᱨᱢᱩ ᱛᱮᱦᱮᱧ ᱱᱚᱣᱟ ᱟᱭᱤᱥᱣᱟᱣᱟᱜ ᱠᱚᱱᱯᱷᱟᱨᱮᱱᱥ ᱨᱮ ᱮᱢ ᱦᱚᱴᱚ ᱠᱟᱫᱟᱭ᱾ ᱪᱤᱠᱤ ᱤᱫᱤ ᱠᱟᱛᱮ ᱵᱟᱨ ᱯᱮ ᱯᱚᱫ ᱠᱤᱱ ᱞᱟᱹᱭ ᱞᱮᱜᱼᱟ, ᱚᱱᱟ ᱦᱚᱸ ᱵᱤᱱ ᱞᱟᱹᱭ ᱵᱩᱴᱟᱹ ᱧᱚᱜᱟ ᱠᱟᱹᱡ᱾ ᱱᱚᱣᱟ ᱪᱤᱠᱤ ᱫᱟᱨᱟᱭ ᱛᱮᱜᱮ ᱟᱵᱚᱣᱟᱜ ᱯᱟᱹᱨᱥᱤ ᱫᱤᱥᱚᱢ ᱡᱟᱠᱟᱛ ᱨᱮ ᱯᱟᱥᱱᱟᱣ ᱫᱟᱲᱮᱭᱟᱜᱼᱟ᱾ ᱟᱵᱚ ᱫᱚ ᱟᱹᱰᱤ ᱵᱷᱮᱜᱟᱨ ᱵᱷᱮᱜᱟᱨ ᱯᱚᱱᱚᱛ ᱨᱮ ᱢᱮᱱᱟᱜ ᱵᱚᱱᱟ, ᱚᱱᱟ ᱞᱮᱠᱟᱛᱮ ᱚᱠᱟ ᱨᱮᱫᱚ ᱵᱟᱝᱞᱟ, ᱚᱠᱟ ᱨᱮᱫᱚ ᱫᱮᱵᱽᱱᱟᱜᱽᱨᱤ, ᱚᱠᱟ ᱨᱮᱫᱚ ᱨᱳᱢᱟᱱ, ᱱᱚᱝᱠᱟ ᱞᱮᱠᱟᱱᱟᱜ ᱪᱤᱠᱤ ᱵᱮᱣᱦᱟᱨᱚᱜ ᱠᱟᱱᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱛᱤᱱᱨᱮ ᱱᱚᱣᱟ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱟᱠᱷᱚᱨᱮ ᱵᱮᱱᱟᱣ ᱠᱮᱫᱟᱭ, ᱚᱱᱟ ᱯᱚᱨᱮ ᱫᱚ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱜᱮ ᱜᱚᱴᱟ ᱫᱤᱥᱚᱢ ᱨᱮᱱ ᱦᱚᱲ ᱠᱚ ᱟᱯᱱᱟᱨ ᱟᱠᱟᱫᱟ᱾ ᱟᱨ ᱚᱱᱟ ᱞᱮᱠᱟ ᱛᱮᱜᱮ ᱛᱮᱦᱮᱧ ᱟᱭᱤᱥᱣᱟ 36 ᱥᱮᱨᱢᱟ ᱦᱟᱹᱵᱤᱡ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱢᱟ, ᱚᱱᱟ ᱞᱟᱹᱜᱤᱫ ᱠᱟᱹᱢᱤ ᱦᱚᱨᱟᱭ ᱥᱟᱯᱲᱟᱣ ᱟᱠᱟᱫᱟ᱾ ᱟᱨ ᱚᱱᱟ ᱞᱮᱠᱟ ᱛᱮᱜᱮ ᱛᱮᱦᱮᱧ ᱟᱭᱢᱟ ᱜᱟᱱ ᱥᱟᱶᱦᱮᱫ ᱚᱞ ᱟᱠᱟᱱᱟ᱾ ᱚᱱᱟᱛᱮ ᱱᱚᱣᱟ ᱚᱞᱪᱤᱠᱤ ᱫᱟᱨᱟᱭ ᱛᱮᱜᱮ ᱥᱟᱱᱛᱟᱲᱤ ᱯᱟᱹᱨᱥᱤ ᱜᱚᱴᱟ ᱪᱟᱨᱪᱟᱜ ᱢᱟ, ᱜᱚᱴᱟ ᱯᱟᱥᱱᱟᱜ ᱢᱟ, ᱱᱚᱣᱟ ᱥᱟᱸᱫᱮᱥ ᱦᱚᱸ ᱢᱟᱱᱚᱛᱤᱭᱟᱹ ᱢᱩᱨᱢᱩ ᱛᱮᱦᱮᱧ ᱮ ᱮᱢ ᱦᱚᱴᱚ ᱟᱠᱟᱫᱟᱭ᱾ ᱟᱭᱢᱟ ᱥᱟᱨᱦᱟᱣ ᱜᱚᱢᱠᱮ᱾